ᱥᱟᱱᱟᱢ ᱠᱚᱜᱮ ᱡᱚᱦᱟᱨ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚ ᱥᱟᱹᱜᱩᱱ ᱫᱟᱨᱟᱢ᱾ ᱱᱚᱜᱼᱚ ᱱᱚᱝᱠᱟ ᱛᱮᱦᱮᱧ ᱫᱚ ᱥᱤᱛᱩᱝ ᱟᱠᱟᱫ ᱫᱚ ᱨᱟᱪᱟ ᱨᱮ ᱦᱩᱲᱩ ᱞᱮ ᱛᱟᱥᱮ ᱟᱠᱟᱫᱼᱟ᱾ ᱱᱩᱠᱩ ᱫᱟᱠᱟ ᱠᱚ ᱡᱚᱡᱚᱢ ᱠᱟᱱᱟ᱾ ᱪᱮᱫ ᱩᱛᱩ? ᱟᱲᱟᱜ ᱠᱚ, ᱨᱚᱠᱚᱡ ᱠᱚ, ᱵᱮᱸᱜᱟᱲ ᱠᱚ, ᱵᱤᱞᱟᱹᱛᱤ ᱠᱚ, ᱟᱹᱞᱩ ᱠᱚ᱾ ᱯᱷᱟᱭᱱᱟᱞᱤ ᱱᱤᱛᱚᱜ ᱫᱚ ᱴᱷᱟᱹᱠᱩᱨᱢᱩᱸᱰᱟᱹ ᱨᱮ ᱢᱮᱱᱟᱜ ᱞᱤᱧᱟ᱾ ᱜᱟᱹᱰᱤ ᱪᱟᱹᱞᱩ ᱛᱮᱞᱤᱧ ᱦᱮᱸᱫᱮ ᱪᱟᱵᱟᱭᱮᱱᱟ᱾ ᱯᱷᱟᱭᱱᱟᱞᱤ ᱱᱤᱛᱚᱜ ᱫᱚ ᱞᱮᱢᱵᱩ ᱵᱟᱲᱜᱮ ᱥᱮᱫ ᱤᱧ ᱦᱮᱡ ᱟᱠᱟᱱᱟ ᱛᱟᱵᱚ᱾ ᱱᱤᱛᱚᱜ ᱫᱚ ᱵᱟᱦᱟᱜ ᱠᱟᱱᱟ ᱛᱟᱵᱚ᱾ ᱦᱟᱱᱛᱮ ᱦᱚᱸ ᱦᱟᱱᱟ ᱯᱟᱥᱴᱟ ᱚᱱᱮ ᱚᱱᱠᱟ ᱠᱚ ᱨᱚᱦᱚᱭ ᱟᱠᱟᱫᱼᱟ᱾ ᱱᱚᱰᱮ ᱯᱩᱨᱟᱹ ᱜᱚᱴᱟ ᱜᱮ ᱞᱮᱢᱵᱩ ᱜᱮ ᱞᱮᱢᱵᱩ ᱜᱮ᱾ ᱡᱟᱦᱟᱸ ᱥᱮᱫ ᱯᱮ ᱪᱟᱞᱟᱜᱼᱟ ᱞᱮᱢᱵᱩ ᱜᱮ, ᱡᱟᱦᱟᱸ ᱥᱮᱫ ᱮᱢ ᱪᱟᱞᱟᱜᱼᱟ ᱞᱮᱢᱵᱩ ᱜᱮ᱾ ᱞᱟᱛᱟᱨ ᱢᱟ ᱩᱸᱜᱩᱫ ᱠᱟᱛᱮᱢ ᱵᱚᱞᱚᱱᱟ, ᱛᱚᱵᱮ ᱮᱱᱟᱝ ᱞᱮᱢᱵᱩᱢ ᱜᱚᱫ ᱫᱟᱲᱮᱭᱟᱜᱼᱟ᱾